ᱡᱚᱦᱟᱨ ᱜᱟᱛᱮ ᱠᱚ, ᱱᱚᱣᱟ ᱥᱟᱱᱛᱟᱞᱤ ᱟᱠᱷᱲᱟ ᱤᱭᱩᱴᱩᱵᱽ ᱪᱮᱱᱮᱞ ᱨᱮ ᱥᱟᱹᱜᱩᱱ ᱡᱚᱦᱟᱨ᱾ ᱱᱚᱣᱟ ᱫᱩᱱᱤᱭᱟᱹ ᱨᱮ ᱟᱹᱰᱤ ᱨᱚᱠᱚᱢ ᱵᱷᱟᱥᱟ ᱛᱮᱭᱟᱜ ᱢᱤᱰᱤᱭᱟᱢ ᱥᱠᱩᱞ ᱢᱮᱱᱟᱜᱼᱟ, ᱡᱮᱢᱚᱱ ᱵᱟᱝᱞᱟ medium, Hindi medium, English medium, ᱚᱱᱠᱟᱜᱮ ᱟᱵᱚ ᱥᱟᱱᱛᱟᱲ ᱵᱷᱟᱥᱟ ᱛᱮᱭᱟᱜ ᱦᱚᱸ ᱢᱤᱰᱤᱭᱟᱢ ᱥᱠᱩᱞ ᱢᱮᱱᱟᱜᱼᱟ, ᱡᱟᱦᱟᱸ ᱫᱚ ᱵᱟᱝᱜᱟᱞ ᱨᱟᱡᱽ ᱨᱮᱱᱟᱜ ᱯᱩᱭᱞᱩ ᱥᱟᱱᱛᱟᱲᱤ ᱢᱤᱰᱤᱭᱟᱢ ᱥᱠᱩᱞ ᱠᱟᱱᱟ᱾ ᱛᱮᱦᱮᱧᱟᱜ ᱵᱷᱤᱰᱤᱭᱳ ᱨᱮᱫᱚ ᱱᱚᱣᱟ ᱥᱟᱱᱛᱟᱲᱤ ᱢᱤᱰᱤᱭᱟᱢ ᱥᱠᱩᱞ ᱨᱮᱱᱟᱜ ᱵᱟᱨᱮ ᱛᱮᱵᱚᱱ ᱠᱟᱛᱷᱟ ᱞᱮᱜᱮ᱾ ᱥᱮᱴᱮᱨ ᱦᱩᱭ ᱟᱠᱟᱱᱟ ᱠᱚᱞᱭᱟᱱᱤ ᱢᱩᱞᱩᱠ ᱵᱤᱨ ᱥᱤᱫᱩ ᱱᱚᱜᱚᱨ ᱥᱟᱱᱛᱟᱲᱤ ᱢᱤᱰᱤᱭᱟᱢ ᱦᱳᱥᱴᱮᱞ ᱨᱮ᱾ ᱡᱚᱦᱟᱨ, ᱤᱧᱟᱹᱜ ᱧᱩᱛᱩᱢ ᱫᱚ ᱥᱤᱵᱟᱱᱤ ᱢᱟᱱᱰᱤ᱾ ᱤᱧ ᱥᱟᱱᱛᱟᱲᱤ ᱢᱤᱰᱤᱭᱟᱢ ᱨᱮᱱᱟᱜ ᱦᱤᱲᱵᱟᱱ ᱦᱟᱭ ᱥᱠᱩᱞ ᱠᱷᱚᱱᱤᱧ ᱦᱮᱡ ᱟᱠᱟᱱᱟ᱾ ᱤᱧ ᱫᱚ ᱥᱟᱱᱛᱟᱲᱤ ᱢᱤᱰᱤᱭᱟᱢ ᱛᱮᱜᱤᱧ ᱯᱟᱲᱦᱟᱜᱼᱟ᱾ ᱟᱨ ᱥᱟᱛᱟᱢ ᱫᱚ ᱛᱤᱧ ᱥᱟᱶᱦᱮᱫ, ᱤᱝᱞᱤᱥ, ᱱᱟᱜᱟᱢ, ᱚᱛᱱᱚᱜ ᱟᱨ ᱥᱮᱪᱮᱫ ᱥᱟᱬᱮᱥ᱾ ᱟᱨ ᱯᱷᱳᱨ ᱥᱟᱵᱡᱮᱠᱴ ᱞᱮᱠᱟ ᱛᱮᱫᱚ ᱠᱚᱢᱯᱤᱭᱩᱴᱟᱨ ᱮᱯᱞᱤᱠᱮᱥᱚᱱ᱾ ᱟᱨ ᱤᱧ ᱯᱚᱨᱮ, ᱢᱟᱱᱮ, ᱯᱚᱨᱮ ᱛᱮᱧ ᱦᱩᱭᱩᱜᱼᱟ ᱢᱤᱫᱴᱮᱱ ᱢᱟᱪᱮᱛᱟᱹᱱᱤ᱾ ᱟᱨ ᱤᱪᱪᱷᱟᱹ ᱛᱤᱧ ᱢᱤᱫᱴᱮᱱ ᱮᱰᱩᱠᱮᱥᱚᱱ, ᱢᱟᱱᱮ ᱥᱮᱪᱮᱫ ᱥᱟᱬᱮᱥ ᱨᱮᱱ ᱢᱟᱪᱮᱛᱟᱹᱱᱤ ᱦᱩᱭᱩᱜᱼᱟ᱾ ᱟᱨ ᱱᱚᱣᱟ ᱥᱟᱶᱛᱟ ᱨᱮᱱᱟᱜ ᱡᱟᱦᱟᱸ ᱞᱮᱠᱟᱱ, ᱢᱟᱱᱮ, ᱡᱷᱚᱛᱚ ᱞᱮᱠᱟᱱ ᱠᱟᱹᱢᱤ ᱨᱮ ᱜᱚᱲᱚᱧ ᱮᱢᱟ᱾ ᱡᱟᱦᱟᱸ ᱥᱠᱩᱞ ᱨᱮᱱᱟᱜ ᱯᱟᱦᱪᱟᱱ ᱚᱸᱰᱮᱱᱟᱜ ᱧᱩᱛᱩᱢ ᱪᱷᱟᱰᱟ ᱠᱟᱛᱮ ᱡᱩᱫᱤ ᱞᱤᱯᱤᱛ ᱦᱩᱭᱩᱜᱼᱟ, ᱪᱮᱫ ᱱᱚᱣᱟ ᱥᱚᱢᱵᱷᱚᱵ ᱦᱩᱭ ᱫᱟᱲᱮᱭᱟᱜᱼᱟ? ᱮᱠᱫᱚᱢ, ᱯᱚᱥᱪᱤᱢ ᱵᱟᱝᱜᱟᱞ ᱨᱮᱱᱟᱜ ᱱᱚᱫᱤᱭᱟ ᱡᱤᱞᱟ ᱨᱮ ᱢᱮᱱᱟᱜ ᱠᱟᱞᱭᱟᱱᱤ ᱨᱮᱱᱟᱜ ᱱᱚᱣᱟ ᱥᱠᱩᱞ, ᱱᱚᱰᱮ ᱡᱟᱦᱟᱸ ᱞᱤᱯᱤ ᱛᱮᱠᱚ ᱯᱟᱲᱦᱟᱣ ᱠᱚᱣᱟ, ᱚᱱᱟ ᱫᱚ ᱚᱞᱪᱤᱠᱤ ᱠᱟᱱᱟ ᱟᱨ ᱱᱚᱣᱟ ᱞᱤᱯᱤ ᱛᱮᱜᱮ ᱠᱚ ᱵᱟᱲᱟᱭᱟ᱾ ᱠᱟᱞᱭᱟᱱᱤ ᱨᱮ ᱥᱮᱴᱮᱨ ᱠᱟᱛᱮ ᱡᱩᱫᱤ ᱚᱸᱰᱮᱱ ᱠᱚ ᱦᱚᱲ ᱡᱩᱫᱤ ᱥᱠᱩᱞ ᱨᱮᱱᱟᱜ ᱵᱟᱨᱮ ᱛᱮᱵᱤᱱ ᱠᱩᱞᱤ ᱠᱚᱣᱟ, ᱮᱱᱠᱷᱟᱱ ᱡᱚᱵᱟᱵ ᱵᱤᱱ ᱧᱟᱢᱟ, "ᱟᱪᱪᱷᱟ, ᱚᱞᱪᱤᱠᱤ ᱥᱠᱩᱞ, ᱱᱚᱣᱟ ᱫᱚ ᱵᱟᱝᱜᱟᱞ ᱯᱚᱱᱚᱛ ᱨᱮᱱᱟᱜ ᱯᱩᱭᱞᱩ ᱥᱟᱱᱛᱟᱲᱤ ᱵᱷᱟᱥᱟ ᱛᱮᱭᱟᱜ ᱚᱞᱪᱤᱠᱤ ᱛᱮ ᱯᱟᱲᱦᱟᱣ ᱨᱮᱱᱟᱜ ᱟᱥᱲᱟ ᱠᱟᱱᱟ᱾ ᱥᱟᱶᱛᱮ ᱱᱚᱫᱤᱭᱟ ᱡᱤᱞᱟ ᱨᱮᱱᱟᱜ ᱮᱠᱢᱟᱛᱨᱚ ᱥᱟᱱᱛᱟᱲᱤ ᱢᱤᱰᱤᱭᱟᱢ ᱥᱠᱩᱞ ᱦᱚᱸ ᱠᱟᱱᱟ᱾ ᱤᱱᱟᱹ ᱯᱚᱨᱮ ᱯᱩᱨᱩᱞᱤᱭᱟᱹ, ᱵᱟᱸᱠᱩᱲᱟ, ᱦᱩᱜᱽᱞᱤ, ᱩᱛᱛᱚᱨ ᱟᱨ ᱫᱚᱠᱠᱷᱤᱱ ᱫᱤᱱᱟᱡᱽᱯᱩᱨ ᱥᱟᱶᱛᱮ ᱟᱨ ᱮᱴᱟᱜ ᱡᱤᱞᱟ ᱠᱚᱨᱮ ᱦᱚᱸ ᱥᱟᱱᱛᱟᱲᱤ ᱢᱤᱰᱤᱭᱟᱢ ᱥᱠᱩᱞ ᱠᱷᱩᱞᱟᱹᱣ ᱮᱱᱟ᱾ ᱥᱠᱩᱞ ᱜᱮᱴ ᱨᱮᱜᱮ ᱟᱹᱫᱤᱵᱟᱹᱥᱤ ᱥᱚᱢᱟᱡᱽ ᱨᱤᱱᱤᱡ ᱥᱤᱠᱪᱷᱚᱠ, ᱭᱟᱱᱤ ᱢᱟᱪᱮᱫ, ᱥᱟᱦᱤᱛᱠᱟᱨ ᱟᱨ ᱱᱟᱴᱚᱠᱠᱟᱨ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱢᱩᱨᱛᱤ ᱞᱟᱜᱟᱣ ᱟᱠᱟᱱᱟ᱾ ᱪᱮᱫᱟᱜ ᱥᱮ ᱥᱟᱱᱛᱟᱲ ᱥᱚᱢᱟᱡᱽ ᱠᱚ ᱞᱟᱹᱜᱤᱫ ᱯᱚᱱᱰᱤᱛ ᱨᱚᱜᱷᱩᱱᱟᱛᱷ ᱢᱩᱨᱢᱩ ᱫᱚ ᱚᱞ ᱜᱩᱨᱩ ᱠᱟᱱᱟᱭ᱾ ᱢᱮᱱᱠᱷᱟᱱ ᱟᱥᱲᱟ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱨ ᱥᱤᱫᱩ ᱠᱟᱹᱱᱦᱩ ᱱᱚᱜᱚᱨ ᱦᱟᱭ ᱥᱠᱩᱞ ᱠᱟᱱᱟ᱾ ᱱᱚᱰᱮ ᱫᱚ ᱵᱟᱨᱭᱟ ᱵᱤᱞᱰᱤᱝ ᱨᱮ 1 ᱠᱞᱟᱥ ᱠᱷᱚᱱ 12 ᱠᱞᱟᱥ ᱫᱷᱟᱹᱵᱤᱡ ᱯᱟᱲᱦᱟᱣ ᱦᱩᱭᱩᱜ ᱠᱟᱱᱟ᱾ ᱟᱥᱲᱟ ᱨᱤᱱᱤᱡ ᱢᱟᱪᱮᱫ ᱤᱱᱪᱟᱨᱡᱽ ᱯᱟᱧᱪᱩ ᱜᱳᱯᱟᱞ ᱦᱮᱢᱵᱨᱚᱢ ᱛᱤᱠᱤᱱ ᱠᱤᱱ ᱢᱮᱱᱟ ᱡᱮ 2003 ᱨᱮ ᱥᱟᱱᱛᱟᱲᱤ ᱫᱚ ᱥᱚᱝᱵᱤᱫᱷᱟᱱ ᱨᱮᱱᱟᱜ ᱟᱴᱷᱣᱤ ᱚᱱᱩᱥᱩᱪᱤ ᱨᱮ ᱢᱮᱥᱟ ᱟᱠᱟᱱᱟ᱾ ᱤᱱᱟᱹ ᱯᱚᱨᱮ ᱠᱷᱚᱱ ᱜᱮ ᱥᱟᱱᱛᱟᱲᱤ ᱵᱷᱟᱥᱟ ᱛᱮ ᱯᱟᱲᱦᱟᱣ ᱨᱮᱱᱟᱜ ᱢᱟᱝ ᱫᱚ ᱨᱟᱠᱟᱵ ᱮᱱᱟ᱾ ᱤᱱᱟᱹ ᱯᱚᱨᱮ ᱵᱟᱝᱞᱟ ᱵᱷᱟᱥᱟ ᱥᱟᱶ ᱥᱟᱱᱛᱟᱲᱤ ᱵᱷᱟᱥᱟ ᱨᱮᱱᱟᱜ ᱯᱟᱲᱦᱟᱣ ᱮᱦᱚᱵ ᱮᱱᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱠᱚᱫᱚ ᱯᱩᱨᱟᱹ ᱯᱟᱲᱦᱟᱣ ᱥᱟᱱᱛᱟᱲᱤ ᱵᱷᱟᱥᱟ ᱛᱮᱜᱮ ᱯᱟᱲᱦᱟᱣ ᱥᱟᱱᱟᱭᱮᱫ ᱠᱚᱣᱟ᱾ ᱱᱚᱣᱟ ᱨᱮᱱᱟᱜ ᱢᱟᱝ ᱫᱚ ᱥᱚᱢᱩᱫᱟᱭ ᱠᱚᱫᱚ ᱠᱚ ᱪᱮᱥᱴᱟ ᱵᱟᱲᱟ ᱞᱮᱫᱼᱟ᱾ ᱥᱟᱞ 2013 ᱨᱮ ᱱᱚᱣᱟ ᱨᱮᱱᱟᱜ ᱢᱟᱝ ᱫᱚ ᱯᱩᱨᱟᱹᱣ ᱮᱱᱟ᱾ ᱠᱟᱞᱭᱟᱱ ᱨᱮᱱᱟᱜ ᱟᱹᱫᱤᱵᱟᱹᱥᱤ ᱠᱚᱞᱚᱱᱤ ᱨᱮ ᱵᱟᱝᱜᱟᱞ ᱨᱮᱱᱟᱜ ᱯᱩᱭᱞᱩ ᱥᱟᱱᱛᱟᱲᱤ ᱢᱤᱰᱤᱭᱟᱢ ᱥᱠᱩᱞ ᱠᱷᱩᱞᱟᱹᱣ ᱮᱱᱟ᱾ ᱥᱟᱞ 2014 ᱨᱮ ᱥᱠᱩᱞ ᱤᱱᱪᱟᱨᱡᱽ ᱫᱚᱭ ᱵᱮᱱᱟᱣ ᱮᱱᱟ ᱵᱩᱞᱚᱱ ᱢᱩᱨᱢᱩ᱾ ᱱᱩᱠᱤᱱ ᱫᱚ ᱤᱛᱤᱦᱟᱥ ᱨᱮᱱ ᱢᱟᱪᱮᱫ ᱠᱟᱱᱟ ᱠᱤᱱ᱾ ᱱᱩᱠᱤᱱ ᱠᱤᱱ ᱢᱮᱱ ᱦᱚᱪᱚ ᱟᱠᱟᱫᱼᱟ ᱡᱮ ᱮᱛᱚᱦᱚᱵ ᱛᱚᱨᱟ ᱨᱮᱫᱚ 64 ᱯᱟᱹᱴᱷᱩᱣᱟᱹ ᱠᱚ ᱛᱟᱦᱮᱸ ᱠᱟᱱᱟ, ᱱᱤᱛᱚᱜ ᱫᱚ 277 ᱯᱟᱹᱴᱷᱩᱣᱟᱹ ᱢᱮᱱᱟᱜ ᱠᱚᱣᱟ᱾ ᱱᱚᱰᱮ ᱫᱚ ᱠᱚᱢᱯᱤᱭᱩᱴᱟᱨ ᱪᱷᱟᱲᱟ ᱠᱟᱛᱮ ᱡᱚᱛᱚ ᱵᱤᱥᱚᱭ ᱨᱮ ᱥᱟᱱᱛᱟᱲᱤ ᱵᱷᱟᱥᱟ ᱛᱮᱜᱮ ᱦᱩᱭᱩᱜ ᱠᱟᱱᱟ᱾ ᱱᱤᱭᱟᱹ ᱥᱮᱨᱢᱟ 2023 ᱠᱷᱚᱱ ᱥᱠᱩᱞ ᱨᱮ ᱢᱟᱪᱮᱫ ᱜᱚᱢᱠᱮ ᱯᱟᱧᱪᱩ ᱜᱳᱯᱟᱞ ᱦᱮᱢᱵᱨᱚᱢ ᱛᱤᱠᱤᱱ ᱫᱚ ᱟᱹᱠᱤᱱ ᱯᱟᱦᱴᱟ ᱠᱷᱚᱱ ᱯᱟᱹᱴᱷᱩᱣᱟᱹ ᱠᱚ ᱵᱟᱝᱞᱟ ᱵᱷᱟᱥᱟ ᱠᱤᱱ ᱥᱮᱬᱟ ᱟᱠᱚ ᱠᱟᱱᱟ, ᱛᱟᱠᱤ ᱜᱤᱫᱽᱨᱟᱹ ᱠᱚ ᱨᱟᱡᱽ ᱨᱮ ᱮᱴᱟᱜ ᱡᱟᱭᱜᱟ ᱠᱚᱨᱮ ᱡᱟᱦᱟᱱᱟᱜ ᱯᱟᱨᱮᱥᱟᱱ ᱟᱞᱚ ᱦᱩᱭᱩᱜ ᱢᱟ᱾ ᱯᱟᱧᱪᱩ ᱜᱳᱯᱟᱞ ᱦᱮᱢᱵᱨᱚᱢ ᱛᱤᱠᱤᱱ ᱠᱤᱱ ᱢᱮᱱᱟ ᱡᱮ ᱱᱚᱰᱮ ᱯᱟᱲᱦᱟᱣ ᱫᱚ ᱯᱷᱨᱤ ᱜᱮᱭᱟ᱾ ᱳᱰᱤᱥᱟ, ᱡᱷᱟᱲᱠᱷᱚᱸᱰ ᱟᱨ ᱟᱥᱟᱢ ᱠᱷᱚᱱ ᱦᱚᱸ ᱜᱤᱫᱽᱨᱟᱹ ᱱᱚᱰᱮ ᱯᱟᱲᱦᱟᱜ ᱠᱚ ᱦᱤᱡᱩᱜᱼᱟ᱾ ᱜᱤᱫᱽᱨᱟᱹ ᱠᱚᱫᱚ ᱠᱷᱟᱹᱞᱤ ᱮᱰᱢᱤᱥᱚᱱ ᱯᱷᱤᱥ 240 ᱴᱟᱠᱟ ᱮᱢᱚᱜ ᱦᱩᱭᱩᱜᱼᱟ᱾ ᱜᱤᱫᱽᱨᱟᱹ ᱠᱚ ᱞᱟᱹᱜᱤᱫ ᱫᱚ ᱦᱳᱥᱴᱮᱞ ᱨᱮᱱᱟᱜ ᱥᱩᱵᱤᱫᱷᱟ ᱢᱮᱱᱟᱜᱼᱟ᱾ ᱡᱚᱢ ᱧᱩ ᱟᱨ ᱛᱟᱦᱮᱱ ᱨᱮᱱᱟᱜ ᱠᱷᱚᱨᱪᱟ ᱫᱚ ᱥᱚᱨᱠᱟᱨᱮ ᱮᱢᱚᱜᱼᱟ᱾ ᱛᱚᱵᱮ ᱜᱟᱛᱮ ᱠᱚ, ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱠᱩᱥᱤᱭᱟᱜ ᱠᱟᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱛᱚᱵᱮ ᱥᱟᱱᱟᱢ ᱠᱚᱜᱮ ᱢᱩᱪᱟᱹᱫ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾